ᱥᱟᱱᱟᱢ ᱠᱚ ᱡᱚᱦᱟᱨ᱾ ᱟᱹᱞᱤᱧ ᱜᱮ ᱢᱟᱥᱴᱟᱨ ᱱᱤᱢᱟᱹᱭ ᱠᱤᱥᱠᱩ, ᱥᱟᱱᱟᱢ ᱠᱚᱞᱤᱧ ᱥᱟᱹᱜᱩᱱ ᱫᱟᱨᱟᱢᱮᱫ ᱯᱮᱭᱟ ᱱᱤᱢᱟᱹᱭ ᱛᱟᱨᱟᱥ ᱢᱳᱴᱤᱵᱷᱮᱥᱚᱱ ᱤᱭᱩᱴᱩᱵᱽ ᱪᱮᱱᱮᱞ ᱛᱮ᱾ ᱛᱚᱵᱮ ᱜᱟᱛᱮ ᱠᱚ ᱟᱨ ᱵᱚᱭᱦᱟ ᱢᱤᱥᱤ ᱠᱚ, ᱱᱚᱣᱟ ᱵᱷᱤᱰᱤᱭᱳ ᱨᱮᱫᱚ ᱵᱟᱹᱱᱩᱜ ᱟᱱᱟᱝ ᱮᱱᱴᱟᱨᱴᱮᱱᱢᱮᱱᱴ ᱥᱮ ᱢᱚᱡᱽ ᱢᱚᱥᱛᱤ ᱟᱨ ᱵᱟᱝ ᱠᱚᱢᱮᱰᱤ᱾ ᱛᱚᱵᱮ ᱱᱚᱰᱮ ᱫᱚᱯᱮ ᱧᱟᱢᱟ ᱡᱤᱵᱚᱱ ᱨᱮᱱᱟᱜ ᱢᱤᱫᱴᱟᱝ ᱥᱚᱨᱮᱥ ᱟᱹᱠᱤᱞ ᱟᱨ ᱵᱟᱝ ᱜᱮᱭᱟᱱ᱾ ᱛᱚᱵᱮ ᱱᱚᱣᱟ ᱥᱚᱨᱮᱥ ᱜᱮᱭᱟᱱ ᱟᱨ ᱵᱟᱝ ᱟᱹᱠᱤᱞ ᱟᱨᱡᱟᱣ ᱞᱟᱹᱜᱤᱫ ᱠᱷᱟᱱ ᱱᱚᱣᱟ ᱪᱮᱱᱮᱞ ᱥᱟᱵᱥᱠᱨᱟᱭᱤᱵ ᱥᱟᱶᱛᱮ ᱚᱞ ᱱᱳᱴᱤᱯᱷᱤᱠᱮᱥᱚᱱ ᱜᱷᱚᱱᱴᱤ ᱵᱟᱡᱟᱣ ᱛᱟᱵᱚᱱ ᱯᱮ ᱟᱨ ᱱᱚᱣᱟ ᱵᱷᱤᱰᱤᱭᱳ ᱥᱟᱶᱛᱮ ᱠᱚᱱᱴᱤᱱᱤᱭᱩ ᱛᱟᱦᱮᱱ ᱯᱮ᱾ ᱛᱮᱦᱮᱧᱟᱜ ᱵᱷᱤᱰᱤᱭᱳ ᱦᱚᱸ ᱡᱟᱣ ᱞᱮᱠᱟᱜᱮ ᱟᱹᱰᱤ ᱞᱟᱹᱠᱛᱤᱭᱟᱱᱟᱝ ᱟᱨ ᱵᱟᱝ ᱢᱟᱹᱱᱢᱤ ᱡᱤᱵᱚᱱ ᱞᱮᱠᱟᱛᱮ ᱱᱚᱣᱟ ᱠᱚ ᱠᱟᱛᱷᱟ ᱫᱚ ᱵᱟᱰᱟᱭ ᱡᱚᱝ ᱱᱤᱦᱟᱹᱛᱤ ᱞᱟᱹᱠᱛᱤ ᱠᱟᱱᱟ᱾ ᱱᱚᱣᱟ ᱵᱷᱤᱰᱤᱭᱳ ᱟᱨ ᱵᱟᱝ ᱠᱟᱹᱦᱱᱤ ᱥᱟᱱᱟᱢ ᱢᱟᱹᱱᱢᱤᱭᱟᱜ ᱡᱤᱵᱚᱱ ᱥᱟᱞᱟᱜ ᱛᱮ ᱢᱤᱫ ᱥᱚᱢᱯᱚᱨᱠᱚ ᱢᱮᱱᱟᱜᱼᱟ᱾ ᱛᱮᱦᱮᱧᱟᱜ ᱵᱷᱤᱰᱤᱭᱳ ᱨᱮ ᱱᱚᱝᱠᱟᱱ ᱚᱢᱩᱞᱞᱚ ᱥᱤᱠᱠᱷᱟ ᱟᱨ ᱵᱟᱝ ᱥᱮᱪᱮᱫ ᱢᱮᱱᱟᱜᱼᱟ, ᱡᱟᱦᱟᱸ ᱠᱤ ᱯᱨᱚᱛᱮᱠᱴᱤ ᱢᱟᱹᱱᱢᱤᱭᱟᱜ ᱡᱤᱵᱚᱱ ᱪᱚᱨᱤᱛ ᱥᱟᱞᱟᱜ ᱡᱚᱯᱲᱟᱣ ᱢᱮᱱᱟᱜᱼᱟ᱾ ᱡᱮᱦᱮᱛᱩ ᱱᱚᱣᱟ ᱫᱷᱟᱹᱨᱛᱤ ᱯᱩᱨᱤ ᱨᱮ ᱥᱟᱱᱟᱢ ᱡᱤᱵᱽ ᱡᱟᱱᱣᱟᱨ ᱠᱷᱚᱱ ᱢᱟᱹᱱᱢᱤ ᱫᱚ ᱢᱤᱫ ᱥᱚᱨᱮᱥ ᱡᱤᱵᱽ ᱠᱟᱱᱟ ᱵᱚᱱ᱾ ᱛᱤᱱ ᱡᱚᱦᱚᱜ ᱢᱟᱹᱱᱢᱤ ᱵᱚᱱ ᱡᱟᱱᱟᱢᱮᱱᱟ, ᱥᱤᱨᱡᱚᱱᱤᱭᱟᱹ ᱟᱨ ᱵᱟᱝ ᱵᱷᱚᱜᱚᱵᱟᱱ ᱡᱟᱦᱟᱸᱭ ᱵᱚᱱ ᱢᱮᱛᱟᱭ ᱠᱟᱱᱟ, ᱡᱟᱱᱟᱢ ᱚᱠᱛᱚ ᱨᱮ ᱟᱵᱚᱣᱟᱜ ᱞᱩᱛᱩᱨ ᱨᱮ ᱯᱮᱭᱟ ᱠᱟᱛᱷᱟᱭ ᱢᱮᱱ ᱫᱚᱦᱚ ᱟᱠᱟᱫᱟ᱾ ᱢᱤᱫᱴᱟᱝ ᱜᱤᱫᱽᱨᱟᱹ ᱡᱟᱱᱟᱢᱮᱱ ᱯᱚᱨᱮ ᱧᱮᱞᱮ ᱯᱮ, ᱛᱤᱱᱟᱹᱜ ᱠᱷᱩᱥᱤ, ᱛᱤᱱᱟᱹᱜ ᱨᱟᱹᱥᱠᱟᱹ ᱨᱮ ᱛᱟᱦᱮᱱᱟᱭ᱾ ᱢᱚᱱᱮ ᱨᱮ ᱛᱟᱭ ᱱᱟᱥᱮ ᱪᱤᱱᱛᱟᱹ ᱵᱷᱟᱵᱽᱱᱟ ᱜᱮ ᱵᱟᱝᱟ᱾ ᱥᱮᱨᱢᱟᱭ ᱠᱚᱭᱚᱜᱟ, ᱫᱟᱨᱮ ᱱᱟᱹᱲᱤ ᱠᱚᱭ ᱠᱚᱭᱚᱜᱟ, ᱦᱚᱲ ᱠᱚ ᱠᱚᱭᱚᱜ ᱠᱟᱛᱮ ᱞᱟᱸᱫᱟ ᱵᱟᱲᱟ ᱡᱚᱝᱟ᱾ ᱢᱮᱱᱠᱷᱟᱱ ᱪᱮᱫᱟᱜ? ᱪᱮᱫᱟᱜ ᱥᱮ ᱱᱩᱭ ᱫᱚᱭ ᱢᱟᱹᱱᱢᱤ ᱠᱟᱱᱟ᱾ ᱡᱟᱱᱟᱢᱚᱜ ᱵᱮᱲᱟ ᱨᱮ ᱤᱥᱥᱚᱨ ᱯᱮᱭᱟ ᱠᱟᱛᱷᱟ ᱢᱮᱱ ᱟᱠᱟᱣᱫᱮᱭᱟᱭ᱾ ᱟᱨ ᱚᱱᱟ ᱯᱮᱭᱟ ᱠᱟᱛᱷᱟ ᱵᱷᱤᱛᱤᱨ ᱠᱷᱚᱱ ᱯᱩᱭᱞᱩ ᱠᱟᱛᱷᱟ ᱫᱚ ᱜᱤᱫᱽᱨᱟᱹ ᱟᱡᱟᱜ ᱢᱚᱱ ᱢᱚᱥᱛᱤᱥᱠᱚ ᱨᱮ ᱥᱚᱧᱪᱚᱭ ᱠᱟᱛᱮ ᱫᱚᱦᱚ ᱟᱠᱟᱫᱟᱭ᱾ ᱟᱨ ᱚᱱᱟ ᱤᱫᱤ ᱠᱟᱛᱮ ᱜᱮ ᱞᱟᱸᱫᱟᱭᱟᱭ, ᱨᱚᱲᱟᱭ, ᱠᱷᱩᱥᱤ ᱨᱟᱹᱥᱠᱟᱹ ᱨᱮ ᱥᱚᱢᱚᱭᱮ ᱚᱛᱤᱵᱟᱦᱤᱛᱟ᱾ ᱛᱚ ᱚᱱᱟ ᱯᱮᱭᱟ ᱠᱟᱛᱷᱟ ᱫᱚ ᱢᱚᱱᱤᱥ ᱩᱭᱦᱟᱹᱨ ᱫᱚᱨᱠᱟᱨ, ᱟᱡᱟᱜ ᱡᱤᱵᱚᱱ ᱨᱮ ᱤᱭᱩᱴᱤᱞᱟᱭᱤᱡᱽ ᱫᱚᱨᱠᱟᱨ, ᱛᱚᱵᱮ ᱮᱱᱟᱝ ᱥᱩᱠ ᱥᱟᱱᱛᱤ ᱡᱤᱵᱚᱱᱮᱢ ᱠᱷᱟᱸᱰᱟᱣᱟ᱾ ᱢᱮᱱᱠᱷᱟᱱ ᱱᱚᱣᱟ ᱞᱟᱞᱚᱪ ᱫᱩᱱᱤᱭᱟᱹ ᱟᱨ ᱵᱟᱝ ᱱᱚᱣᱟ ᱢᱤᱪᱷᱟᱹ ᱫᱩᱱᱤᱭᱟᱹ ᱨᱮ ᱢᱟᱹᱱᱢᱤ ᱛᱟᱦᱮᱸ ᱠᱟᱛᱮ ᱚᱱᱟ ᱯᱮᱭᱟ ᱠᱟᱛᱷᱟ ᱫᱚ ᱩᱭᱦᱟᱹᱨ ᱛᱮᱦᱚᱸ ᱵᱟᱝ ᱠᱚ ᱥᱮᱴᱮᱨᱮᱜᱼᱟ᱾ ᱛᱚᱵᱮ ᱱᱚᱣᱟ ᱯᱮᱭᱟ ᱠᱟᱛᱷᱟ ᱪᱮᱫ ᱠᱟᱱᱟ ᱵᱟᱰᱟᱭ ᱵᱩᱡᱷᱟᱹᱣ ᱞᱟᱹᱜᱤᱫ ᱠᱷᱟᱱ ᱢᱩᱪᱟᱹᱫ ᱫᱷᱟᱹᱵᱤᱡ ᱵᱷᱤᱰᱤᱭᱳ ᱧᱮᱞ ᱛᱟᱵᱚᱱ ᱯᱮ᱾ ᱟᱨ ᱱᱚᱣᱟ ᱯᱮᱭᱟ ᱠᱟᱛᱷᱟ ᱡᱩᱫᱤ ᱯᱮ ᱴᱷᱤᱠ ᱥᱟᱺᱦᱤᱡ ᱯᱮ ᱵᱟᱰᱟᱭ ᱵᱩᱡᱷᱟᱹᱣᱟ, ᱮᱱᱠᱷᱟᱱ ᱱᱤᱦᱟᱹᱛ ᱟᱯᱮᱭᱟᱜ ᱡᱤᱵᱚᱱ ᱨᱮᱱᱟᱜ ᱛᱟᱲᱟᱢ ᱰᱟᱦᱟᱨ ᱨᱮ ᱛᱟᱦᱮᱱ ᱮᱴᱮᱫ ᱠᱩᱪᱤᱴ, ᱡᱟᱹᱱᱩᱢ ᱡᱷᱟᱹᱱᱴᱤ ᱟᱨ ᱮᱴᱠᱮᱴᱚᱬᱮ ᱥᱟᱦᱟ ᱞᱟᱹᱜᱤᱫ ᱛᱮ ᱫᱤᱞ ᱫᱟᱲᱮ ᱯᱮ ᱧᱟᱢᱟ᱾ ᱯᱩᱭᱞᱩ ᱠᱟᱛᱷᱟ ᱫᱚ ᱱᱚᱣᱟ ᱠᱟᱱᱟ, ᱵᱷᱚᱜᱚᱵᱟᱱ ᱥᱟᱱᱟᱢ ᱢᱟᱹᱱᱢᱤ ᱜᱮ ᱢᱮᱱ ᱟᱠᱟᱫ ᱠᱚᱣᱟ, ᱟᱢ ᱫᱚ ᱛᱮᱦᱮᱧ ᱤᱧᱟᱹᱜ ᱨᱩᱯ ᱜᱩᱱ ᱮᱢ ᱠᱟᱛᱮᱧ ᱛᱮᱭᱟᱨ ᱟᱠᱟᱫ ᱢᱮᱭᱟ᱾ ᱚᱨᱛᱷᱟᱛ ᱤᱧᱟᱹᱜ ᱟᱛᱢᱟ ᱨᱮᱱᱟᱜ ᱟᱢ ᱫᱚ ᱢᱤᱫᱴᱟᱝ ᱚᱝᱥᱚ ᱠᱟᱱᱟᱢ᱾ ᱤᱧ ᱴᱷᱮᱱ ᱡᱟᱦᱟᱸ ᱨᱩᱯ ᱜᱩᱱ ᱢᱮᱱᱟᱜᱼᱟ, ᱟᱢ ᱴᱷᱮᱱ ᱦᱚᱸ ᱚᱱᱟ ᱢᱮᱱᱟᱜᱼᱟ᱾ ᱱᱚᱣᱟ ᱠᱟᱛᱷᱟ ᱫᱚ ᱩᱱᱤ ᱵᱟᱞᱮ ᱵᱮᱲᱟ ᱨᱮ ᱜᱤᱫᱽᱨᱟᱹ ᱠᱤᱪᱷᱤ ᱪᱟᱸᱫᱚᱭ ᱩᱭᱦᱟᱹᱨ ᱫᱚᱦᱚ ᱠᱟᱜᱼᱟ᱾ ᱚᱱᱟᱛᱮ ᱤᱥᱥᱚᱨ ᱞᱮᱠᱟᱜᱮ ᱟᱨ ᱵᱟᱝ ᱵᱷᱚᱜᱚᱵᱟᱱ ᱞᱮᱠᱟᱜᱮ ᱩᱱ ᱵᱮᱲᱟ ᱫᱚ ᱢᱚᱱᱮ ᱛᱟᱭ ᱫᱚ ᱛᱟᱦᱮᱱᱟ ᱯᱩᱨᱟᱹ ᱯᱷᱩᱨᱛᱤ ᱨᱮ, ᱠᱷᱩᱥᱤ ᱨᱮ, ᱵᱷᱚᱜᱚᱵᱟᱱ ᱞᱮᱠᱟ ᱥᱟᱦᱟᱥ ᱨᱮ᱾ ᱚᱠᱚᱭ ᱤᱫᱤ ᱠᱟᱛᱮ ᱦᱚᱸ ᱟᱡᱟᱜ ᱵᱚᱨ ᱵᱚᱛᱚᱨ ᱜᱮ ᱵᱟᱝ ᱛᱟᱦᱮᱱᱟ, ᱠᱷᱩᱥᱤ ᱨᱟᱹᱥᱠᱟᱹ ᱨᱮ ᱫᱤᱱᱚᱭ ᱠᱷᱟᱸᱰᱟᱣᱟ᱾ ᱢᱮᱱᱠᱷᱟᱱ ᱛᱤᱱ ᱡᱚᱦᱚᱜ ᱵᱟᱹᱭ ᱵᱟᱹᱭ ᱛᱮ ᱦᱟᱨᱟ ᱤᱫᱤᱜᱼᱟ, ᱱᱚᱣᱟ ᱥᱚᱢᱟᱡᱽ ᱛᱟᱞᱟᱨᱮ, ᱢᱟᱹᱱᱢᱤ ᱜᱟᱫᱮᱞ ᱨᱮ, ᱯᱚᱨᱤᱵᱟᱨ ᱨᱮᱱᱟᱜ ᱯᱚᱨᱤᱵᱮᱥ ᱯᱚᱨᱤᱥᱛᱷᱤᱛᱤ ᱤᱫᱤ ᱠᱟᱛᱮ ᱠᱤᱪᱷᱤ ᱱᱟᱣᱟ ᱱᱟᱣᱟ ᱠᱟᱛᱷᱟ ᱡᱤᱱᱤᱥ ᱠᱚᱭ ᱪᱮᱫᱟ, ᱩᱱ ᱵᱮᱲᱟ ᱫᱚ ᱱᱚᱣᱟ ᱢᱟᱲᱟᱝ ᱠᱟᱛᱷᱟ ᱫᱚᱭ ᱦᱤᱲᱤᱧ ᱤᱫᱤᱭᱟ᱾ ᱟᱨ ᱫᱩᱥᱨᱟᱹ ᱞᱮᱠᱟ ᱛᱮᱫᱚ ᱱᱚᱣᱟᱭ ᱢᱮᱱ ᱟᱠᱟᱫ ᱵᱚᱱᱟ, ᱟᱢ ᱜᱮᱢ ᱦᱩᱭᱩᱜ ᱠᱟᱱᱟ ᱠᱷᱩᱥᱤ᱾ ᱟᱢ ᱞᱟᱹᱜᱤᱫ ᱛᱮᱫᱚ ᱫᱩᱱᱤᱭᱟᱹ ᱨᱮ ᱪᱮᱫ ᱠᱷᱩᱥᱤ ᱨᱮᱱᱟᱜ ᱟᱵᱚᱥᱭᱚᱠᱚᱛᱟ ᱜᱮ ᱵᱟᱹᱱᱩᱜᱼᱟ᱾ ᱟᱨ ᱚᱱᱟ ᱠᱷᱩᱥᱤ ᱫᱚ ᱟᱢ ᱥᱟᱶ ᱨᱮ ᱥᱚᱫᱟ ᱵᱮᱲᱮ ᱢᱮᱱᱟᱜᱼᱟ᱾ ᱢᱤᱫ ᱫᱷᱟᱣ ᱟᱢᱟᱜ ᱚᱱᱛᱚᱨ ᱵᱷᱤᱛᱤᱨ ᱛᱮ ᱵᱚᱞᱚ ᱠᱟᱛᱮ ᱧᱮᱞ ᱢᱮ᱾ ᱟᱢᱟᱜ ᱢᱚᱱᱮ ᱟᱨ ᱪᱮᱛᱟᱱ ᱦᱟᱛᱟᱝ ᱨᱮ ᱛᱟᱹᱠᱤᱡ ᱠᱟᱛᱮ ᱟᱞᱚᱢ ᱩᱭᱦᱟᱹᱨᱟ, ᱱᱚᱣᱟ ᱨᱮᱫᱚ ᱠᱷᱩᱥᱤ ᱢᱮᱱᱟᱜᱼᱟ ᱥᱮ ᱱᱚᱣᱟ ᱨᱮᱫᱚ ᱫᱩᱠ ᱟᱨ ᱠᱚᱥᱴᱚ ᱢᱮᱱᱟᱜᱼᱟ᱾ ᱟᱢᱟᱜ ᱢᱚᱱᱮ ᱦᱟᱛᱟᱝ ᱠᱷᱚᱱ ᱯᱟᱨᱚᱢ ᱠᱟᱛᱮ ᱯᱩᱨᱟᱹ ᱦᱩᱰᱤᱧ ᱦᱟᱛᱟᱝ ᱨᱮ ᱵᱤᱪᱟᱹᱨ ᱢᱮ᱾ ᱟᱢ ᱴᱷᱮᱱ ᱜᱮ ᱫᱩᱱᱤᱭᱟᱹ ᱨᱮᱱᱟᱜ ᱡᱷᱚᱛᱚ ᱠᱷᱩᱥᱤ ᱢᱮᱱᱟᱜᱼᱟ ᱟᱨ ᱟᱢ ᱜᱮ ᱫᱩᱱᱤᱭᱟᱹ ᱞᱟᱹᱜᱤᱫ ᱛᱮ ᱠᱷᱩᱥᱤ ᱦᱚᱸᱢ ᱦᱟᱹᱴᱤᱧ ᱫᱟᱲᱮᱭᱟᱜᱼᱟ᱾ ᱢᱤᱫ ᱢᱚᱱᱮᱛᱮ ᱢᱟ ᱱᱟᱦᱟᱜ ᱵᱤᱪᱟᱹᱨ ᱢᱮ, ᱚᱱᱩᱵᱷᱚᱵ ᱢᱮ᱾ ᱡᱷᱚᱛᱚ ᱠᱷᱩᱥᱤ ᱟᱢ ᱴᱷᱮᱱ ᱜᱮ ᱢᱮᱱᱟᱜᱼᱟ᱾ ᱟᱨ ᱛᱮᱥᱟᱨ ᱠᱟᱛᱷᱟ ᱫᱚ ᱱᱚᱣᱟ ᱠᱟᱱᱟ, ᱫᱩᱱᱤᱭᱟᱹ ᱨᱮ ᱟᱢ ᱫᱚ ᱯᱩᱨᱟᱹ ᱵᱤᱱᱫᱟᱥ, ᱛᱩᱢ ᱠᱷᱩᱥᱤ ᱦᱚ, ᱛᱩᱢ ᱵᱤᱱᱫᱟᱥ ᱦᱚ᱾ ᱚᱨᱛᱷᱟᱛ ᱟᱢ ᱜᱮ ᱠᱷᱩᱥᱤ ᱟᱨ ᱟᱢ ᱫᱚ ᱵᱤᱱᱫᱟᱥ᱾ ᱚᱠᱟ ᱠᱷᱟᱨᱟᱯ ᱥᱚᱠᱛᱤ ᱟᱨ ᱵᱟᱝ ᱱᱟᱠᱟᱨᱟᱛᱢᱚᱠ ᱥᱚᱠᱛᱤ ᱨᱤᱱᱤᱡ ᱟᱢ ᱫᱚ ᱫᱟᱥᱤ ᱫᱚᱢ ᱵᱟᱝ ᱠᱟᱱᱟ᱾ ᱪᱮᱫᱟᱜ ᱪᱮ ᱟᱢ ᱴᱷᱮᱱ ᱫᱚ ᱢᱮᱱᱟᱜᱼᱟ ᱵᱷᱚᱜᱚᱵᱟᱱᱟᱜ ᱢᱤᱫ ᱟᱛᱢᱟ, ᱵᱷᱚᱜᱚᱵᱟᱱᱟᱜ ᱢᱤᱫ ᱫᱟᱲᱮ᱾ ᱢᱤᱫ ᱫᱷᱟᱣ ᱵᱷᱚᱜᱚᱵᱟᱱ ᱞᱮᱠᱟᱛᱮ ᱩᱭᱦᱟᱹᱨᱚᱜ ᱢᱮ᱾ ᱟᱢ ᱴᱷᱮᱱ ᱜᱮ ᱡᱚᱛᱚᱱᱟᱜ ᱥᱚᱢᱵᱷᱚᱵᱚᱜᱼᱟ, ᱟᱢ ᱴᱷᱮᱱ ᱚᱥᱚᱢᱵᱷᱚᱵ ᱨᱮᱱᱟᱜ ᱡᱤᱱᱤᱥ ᱜᱮ ᱵᱟᱹᱱᱩᱜ ᱟᱱᱟ᱾ ᱡᱚᱛᱚ ᱟᱢ ᱫᱣᱟᱨᱟ ᱦᱩᱭ ᱫᱟᱲᱮᱭᱟᱜᱼᱟ᱾ ᱟᱢ ᱫᱚ ᱢᱤᱫ ᱢᱟᱹᱱᱢᱤ ᱠᱟᱱᱟᱢ, ᱢᱮᱱᱠᱷᱟᱱ ᱟᱢ ᱴᱷᱮᱱ ᱢᱮᱱᱟᱜᱼᱟ ᱵᱷᱚᱜᱚᱵᱟᱱᱟᱜ ᱟᱛᱢᱟ, ᱟᱹᱠᱤᱞ, ᱜᱮᱭᱟᱱ᱾ ᱚᱱᱟ ᱛᱮᱜᱮ ᱫᱚ ᱛᱮᱦᱮᱧ ᱢᱟᱹᱱᱢᱤ ᱥᱚᱨᱚᱜᱽ ᱥᱮᱨᱢᱟ ᱨᱮ ᱩᱰᱟᱹᱜ ᱠᱟᱱᱟ, ᱯᱟᱛᱟᱞ ᱯᱩᱨᱤ ᱨᱮ ᱵᱚᱞᱚᱱ ᱠᱟᱱᱟᱭ, ᱦᱚᱭ ᱦᱤᱸᱥᱤᱫ ᱨᱮ ᱫᱟᱬᱟᱱ ᱠᱟᱱᱟᱭ᱾ ᱟᱨ ᱵᱷᱚᱜᱚᱵᱟᱱᱟᱜ ᱥᱚᱠᱛᱤ ᱫᱚ ᱛᱤᱥ ᱨᱮᱦᱚᱸ ᱚᱠᱟᱨᱮ ᱫᱟᱥᱤ ᱠᱟᱛᱮ ᱵᱟᱭ ᱛᱟᱦᱮᱱᱟ, ᱥᱮ ᱛᱚᱞ ᱠᱟᱛᱮ ᱦᱚᱸ ᱵᱟᱭ ᱛᱟᱦᱮᱱᱟ᱾ ᱩᱱᱤ ᱫᱚ ᱥᱚᱫᱟ ᱵᱮᱲᱮ ᱢᱩᱠᱛᱚ ᱟᱨ ᱵᱤᱱᱫᱟᱥ᱾ ᱢᱮᱱᱠᱷᱟᱱ ᱛᱮᱦᱮᱧ ᱪᱮᱫᱟᱜ ᱦᱟᱨᱟ ᱡᱩᱣᱟᱹᱱᱮᱱ ᱛᱟᱭᱚᱢ ᱱᱤᱡᱮ ᱠᱚ ᱪᱮᱫᱟᱜ ᱮᱢ ᱦᱚᱯᱞᱮᱥᱚᱜ ᱠᱟᱱᱟ? ᱫᱩᱠ ᱠᱚᱥᱴᱚ ᱧᱟᱢᱮᱜ ᱟᱢ ᱪᱮᱫᱟᱜ? ᱫᱷᱩᱸᱫ ᱠᱩᱦᱲᱟᱹ ᱛᱮ ᱢᱮᱫ ᱤᱛᱠᱤᱫ ᱠᱟᱛᱮ ᱢᱮᱫ ᱫᱟᱜ ᱮᱢ ᱡᱚᱨᱚᱭᱮᱫᱼᱟ ᱪᱮᱫᱟᱜ? ᱟᱢᱟᱜ ᱩᱢᱮᱨ ᱦᱟᱨᱟᱭᱮᱱ ᱥᱟᱶᱛᱮ ᱟᱢᱟᱜ ᱜᱮᱭᱟᱱ ᱟᱨ ᱵᱩᱫᱷᱤ ᱦᱚᱸ ᱦᱟᱨᱟᱜ ᱞᱟᱹᱠᱛᱤ ᱠᱟᱱᱟ᱾ ᱦᱚᱲᱢᱚ ᱨᱮᱱᱟᱜ ᱥᱟᱦᱟᱥ ᱫᱟᱲᱮ ᱦᱚᱸ ᱦᱟᱨᱟᱜ ᱞᱟᱹᱠᱛᱤ ᱠᱟᱱᱟ᱾ ᱢᱮᱱᱠᱷᱟᱱ ᱱᱤᱛᱚᱜ ᱫᱩᱱᱤᱭᱟᱹ ᱨᱮ ᱧᱮᱞᱚᱜ ᱠᱟᱱᱟ ᱡᱷᱚᱛᱚ ᱩᱞᱴᱟᱹ᱾ 25-30 ᱵᱚᱭᱚᱥ ᱨᱤᱱ ᱡᱩᱣᱟᱹᱱ ᱦᱚᱲᱢᱚ ᱨᱮ ᱡᱟᱦᱟᱸ ᱥᱟᱢᱚᱨᱛᱷᱚ ᱛᱟᱦᱮᱱ ᱠᱟᱛᱷᱟ, ᱚᱱᱟ ᱡᱷᱚᱛᱚ ᱠᱚᱢᱚᱜ ᱠᱟᱱᱟ᱾ 40-50 ᱵᱚᱭᱚᱥ ᱛᱮᱫᱚ ᱟᱨᱦᱚᱸ ᱠᱚᱢᱚᱜ ᱠᱟᱱᱟ᱾ ᱟᱨ 60-70 ᱵᱚᱭᱚᱥ ᱛᱮᱫᱚ ᱯᱩᱨᱟᱹ ᱪᱟᱵᱟ ᱩᱛᱟᱹᱨᱚᱜ ᱠᱟᱱᱟ᱾ ᱠᱮᱵᱚᱞ ᱜᱩᱡᱩᱜ ᱞᱟᱹᱜᱤᱫ ᱜᱮᱵᱚᱱ ᱠᱚᱭᱚᱜ ᱠᱟᱜ ᱠᱟᱱᱟ᱾ ᱱᱚᱣᱟ ᱫᱚ ᱪᱮᱫ ᱢᱟᱹᱱᱢᱤ ᱡᱚᱱᱚᱢ, ᱥᱮ ᱱᱚᱣᱟ ᱜᱮ ᱯᱨᱚᱠᱨᱤᱛᱚ ᱢᱟᱹᱱᱢᱤ ᱦᱤᱥᱟᱹᱵ ᱛᱮ ᱡᱚᱱᱚᱢᱚᱜ ᱨᱮᱱᱟᱜ ᱥᱚᱛᱭᱟ ᱥᱚᱛᱭᱚ ᱠᱟᱱᱟ? ᱛᱚᱵᱮ ᱛᱮᱦᱮᱧᱟᱜ ᱡᱩᱜᱽ ᱨᱤᱱ ᱥᱟᱱᱟᱢ ᱵᱚᱭᱦᱟ ᱠᱚ ᱟᱨ ᱵᱟᱝ ᱢᱤᱥᱤ ᱠᱚᱧ ᱢᱮᱛᱟ ᱯᱮ ᱛᱟᱵᱚᱱᱟ, ᱛᱟᱲᱟᱢ ᱦᱚᱨ ᱛᱮ ᱦᱤᱡᱩᱜ ᱠᱟᱱ ᱦᱩᱰᱤᱧ ᱢᱟᱨᱟᱝ ᱥᱚᱢᱚᱥᱥᱟ, ᱞᱟᱡ ᱞᱟᱹᱜᱤᱫ ᱛᱮ ᱡᱚᱢᱟᱜ ᱥᱚᱢᱚᱥᱥᱟ, ᱯᱟᱲᱦᱟᱣ ᱞᱟᱹᱜᱤᱫ ᱛᱮ ᱠᱟᱹᱣᱰᱤ ᱥᱚᱢᱚᱥᱥᱟ, ᱢᱟᱲᱟᱝ ᱛᱮ ᱞᱟᱦᱟᱜ ᱞᱟᱹᱜᱤᱫ ᱛᱮ ᱯᱷᱮᱢᱤᱞᱤ ᱥᱚᱢᱚᱥᱥᱟ, ᱥᱚᱢᱚᱥᱥᱟ ᱪᱮᱛᱟᱱ ᱥᱚᱢᱚᱥᱥᱟ ᱞᱟᱫᱮ ᱠᱟᱛᱮ ᱫᱩᱠ ᱟᱨ ᱠᱚᱥᱴᱚ ᱜᱮ ᱢᱟᱲᱟᱝ ᱟᱠᱟᱱᱟ᱾ ᱛᱚᱵᱮ ᱩᱱ ᱵᱮᱲᱟ ᱨᱮ ᱱᱚᱣᱟ ᱟᱹᱞᱤᱧᱟᱜ ᱚᱢᱩᱞᱞᱚ ᱜᱮᱭᱟᱱ ᱨᱮᱱᱟᱜ ᱪᱮᱱᱮᱞ ᱵᱷᱤᱡᱤᱴ ᱯᱮ ᱟᱨ ᱵᱷᱚᱜᱚᱵᱟᱱᱟᱜ ᱚᱱᱟ ᱯᱮᱭᱟ ᱠᱟᱛᱷᱟ ᱩᱭᱦᱟᱹᱨ ᱛᱤᱭᱳᱜ ᱯᱮ᱾ ᱟᱢ ᱫᱚ ᱤᱧᱟᱹᱜ ᱥᱟᱱᱟᱢ ᱨᱩᱯ ᱜᱩᱱ ᱮᱢ ᱠᱟᱛᱮᱧ ᱵᱮᱱᱟᱣ ᱟᱠᱟᱫ ᱢᱮᱭᱟ᱾ ᱟᱢ ᱜᱮ ᱠᱷᱩᱥᱤ, ᱟᱢ ᱫᱚ ᱵᱤᱱᱫᱟᱥ, ᱟᱢ ᱜᱮ ᱥᱟᱨᱟ ᱫᱩᱱᱤᱭᱟᱹ ᱨᱤᱱᱤᱡ ᱥᱚᱵ ᱠᱤᱪᱷᱤ᱾ ᱟᱢᱮᱢ ᱪᱟᱦᱟᱣ ᱠᱷᱟᱱ ᱱᱚᱣᱟ ᱫᱩᱱᱤᱭᱟᱹᱢ ᱵᱚᱫᱚᱞᱟ, ᱟᱢᱮᱢ ᱪᱟᱦᱟᱣ ᱠᱷᱟᱱ ᱱᱚᱣᱟ ᱫᱩᱱᱤᱭᱟᱹᱢ ᱦᱩᱡᱩᱲᱟ᱾ ᱟᱢ ᱜᱮ ᱠᱟᱱᱟᱢ ᱥᱚᱨᱵᱚ ᱥᱚᱠᱛᱤᱢᱟᱱ᱾ ᱛᱮᱦᱮᱧ 80 ᱵᱚᱭᱚᱥ ᱯᱚᱨᱮ ᱦᱚᱸ ᱟᱢ ᱫᱚ ᱱᱤᱫᱷᱟᱹᱱᱮᱢ ᱵᱷᱟᱹᱵᱤᱜ ᱠᱟᱱᱟ ᱪᱮᱫᱟᱜ? ᱡᱩᱫᱤ ᱟᱢ ᱦᱚᱸ ᱮᱴᱟᱜ ᱯᱚᱥᱩ ᱯᱚᱠᱷᱤ ᱞᱮᱠᱟ ᱡᱟᱱᱟᱢ ᱠᱟᱛᱮ ᱡᱚᱢᱟᱢ ᱧᱩᱭᱟᱢ ᱟᱨ ᱱᱚᱣᱟ ᱫᱷᱟᱹᱨᱛᱤ ᱯᱩᱨᱤ ᱠᱷᱚᱱᱮᱢ ᱨᱩᱣᱟᱹᱲ ᱥᱮᱱᱚᱜᱼᱟ, ᱮᱱᱠᱷᱟᱱ ᱢᱟᱹᱱᱢᱤ ᱞᱮᱠᱟᱛᱮ ᱡᱟᱱᱟᱢ ᱮᱱᱟᱢ ᱪᱮᱫᱟᱜ? ᱟᱨ ᱪᱮᱫᱟᱜ ᱢᱟᱹᱱᱢᱤ ᱫᱚ ᱥᱨᱮᱥᱴᱷᱚ ᱡᱤᱵᱚ ᱢᱮᱱᱛᱮ ᱵᱚᱱ ᱢᱮᱛᱟᱭ ᱠᱟᱱᱟ? ᱚᱱᱟ ᱥᱨᱮᱥᱴᱷᱚ ᱡᱤᱵᱚ ᱨᱮᱱᱟᱜ ᱢᱮᱱᱮᱛ ᱟᱨ ᱵᱟᱝ ᱩᱫᱽᱫᱮᱥᱥᱚ ᱵᱩᱡᱷᱟᱹᱣ ᱞᱟᱹᱠᱛᱤ ᱠᱟᱱᱟ᱾ ᱛᱚᱵᱮ ᱟᱥᱟᱭᱟᱹᱧ ᱱᱚᱣᱟ ᱵᱷᱤᱰᱤᱭᱳ ᱟᱯᱮ ᱯᱮ ᱠᱩᱥᱤᱭᱟᱜᱼᱟ ᱟᱨ ᱟᱯᱮ ᱞᱟᱹᱜᱤᱫ ᱛᱮ ᱟᱹᱰᱤ ᱢᱟᱨᱟᱝ ᱫᱤᱥᱟᱹᱭ ᱮᱢᱟ ᱯᱮᱭᱟ᱾ ᱱᱚᱝᱠᱟ ᱜᱮ ᱱᱟᱣᱟ ᱱᱟᱣᱟ ᱱᱚᱣᱟ ᱪᱮᱱᱮᱞ ᱨᱮ ᱟᱹᱠᱤᱞ ᱦᱟᱛᱟᱣ ᱞᱟᱹᱜᱤᱫ ᱠᱷᱟᱱ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱚᱞ ᱱᱳᱴᱤᱯᱷᱤᱠᱮᱥᱚᱱ ᱜᱷᱟᱱᱴᱤ ᱵᱟᱡᱟᱣ ᱛᱟᱵᱚᱱ ᱯᱮ᱾ ᱢᱟ ᱛᱚᱵᱮ ᱛᱮᱦᱮᱧ ᱞᱟᱹᱜᱤᱫ ᱛᱮᱫᱚ ᱵᱤᱫᱟᱹᱭ, ᱡᱚᱦᱟᱨ᱾